ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱢᱟᱢᱚ ᱚᱲᱟᱜ ᱪᱟᱞᱟᱜ ᱦᱩᱭᱩᱜ ᱞᱟᱹᱜᱤᱫ ᱱᱟ᱾ ᱢᱟᱢᱚ ᱚᱲᱟᱜ ᱨᱮᱠᱚ ᱢᱟᱜ ᱢᱚᱬᱮᱜ ᱠᱟᱱᱟ᱾ 4 ᱛᱟᱹᱨᱤᱠᱷ, 4 ᱛᱟᱹᱨᱤᱠᱷ ᱫᱚ ᱛᱟᱦᱮᱸ ᱠᱟᱱᱟ ᱡᱟᱦᱮᱨ ᱰᱟᱝᱨᱤ, ᱯᱩᱨᱟᱹ ᱢᱟᱢᱚ ᱠᱩᱴᱤ ᱡᱚᱢ ᱪᱟᱞᱟᱣ ᱦᱩᱭ ᱞᱮᱱᱟ᱾ ᱤᱱᱟᱹ ᱦᱤᱞᱳᱜᱟᱜ ᱵᱞᱚᱜ ᱫᱚ ᱱᱟᱦᱟᱜ ᱵᱟᱹᱧ ᱫᱮᱠᱷᱟᱣᱟᱫ ᱯᱮ ᱛᱟᱵᱚᱱᱟ, ᱦᱮᱸ ᱪᱮ? ᱡᱷᱚᱛᱚ ᱦᱚᱲ ᱫᱚ ᱢᱟᱢᱚ ᱠᱩᱴᱤ ᱵᱟᱯᱮ ᱠᱩᱥᱤᱭᱟᱜᱼᱟ ᱥᱮ, ᱟᱫᱚ ᱚᱱᱟ ᱠᱷᱟᱹᱛᱤᱨ ᱱᱟᱦᱟᱜ ᱤᱱᱟᱹ ᱦᱤᱞᱳᱜᱟᱜ ᱵᱞᱚᱜ ᱫᱚ ᱱᱟᱦᱟᱜ ᱵᱟᱹᱧ ᱟᱹᱜᱩ ᱞᱮᱜᱼᱟ᱾ ᱛᱚ ᱛᱮᱦᱮᱧ ᱫᱚ ᱱᱟᱦᱟᱜ ᱠᱚ ᱥᱟᱹᱨᱫᱤᱭᱮᱫ ᱛᱟᱵᱚᱣᱟ ᱯᱩᱨᱟᱹ ᱛᱟᱝ ᱦᱩᱸᱡᱟᱝ ᱠᱟᱛᱮᱫ᱾ ᱟᱨ ᱱᱚᱛᱮ ᱨᱮ ᱱᱟᱦᱟᱜ ᱵᱟᱹᱦᱩ ᱱᱩᱭ ᱨᱮᱰᱤᱜ ᱠᱟᱱ ᱜᱮᱭᱟᱭ, ᱥᱟᱡᱟᱜ ᱠᱟᱱᱟᱭ ᱮᱱᱟᱝ ᱠᱷᱚᱱᱟᱜ, ᱦᱮᱸ ᱪᱮ? ᱟᱫᱚ ᱤᱧ ᱦᱚᱸ ᱱᱟᱦᱟᱜ ᱠᱷᱟᱹᱞᱤ ᱯᱮᱱᱴ ᱛᱮᱫ ᱤᱧ ᱦᱚᱨᱚᱜ ᱟᱠᱟᱫᱼᱟ ᱟᱨ ᱜᱩᱸᱡᱤ ᱱᱟᱦᱟᱜ ᱟᱹᱣᱨᱤᱧ ᱦᱚᱨᱚᱜᱟ, ᱚᱱᱟ ᱵᱮᱱᱤᱭᱚᱱ ᱱᱟᱦᱟᱜ ᱟᱹᱣᱨᱤᱧ ᱦᱚᱨᱚᱜᱟ᱾ ᱛᱚ ᱦᱚᱨᱚᱵᱚᱨᱚᱧ ᱦᱚᱨᱚᱜᱮᱜᱼᱟ ᱱᱤᱛᱚᱜ ᱫᱚ ᱱᱟᱦᱟᱜ᱾ ᱟᱨ ᱛᱟᱵᱚᱱ ᱵᱟᱹᱦᱩ ᱧᱮᱞᱮᱯᱮ ᱪᱮᱫ ᱞᱮᱠᱟᱭ ᱥᱟᱡᱟᱜ ᱠᱟᱱᱟ᱾ ᱱᱩᱭ ᱧᱮᱞᱮᱯᱮ ᱵᱟᱹᱦᱩ ᱯᱩᱨᱟᱹ, ᱪᱮᱫ ᱤᱧ ᱞᱟᱹᱭᱟ, ᱯᱩᱨᱟᱹ ᱥᱟᱡᱟᱜ ᱠᱟᱱᱟᱭ, ᱢᱟᱱᱮ ᱱᱚᱛᱮ ᱱᱟᱛᱮ ᱵᱮᱲᱟᱭ ᱰᱩᱵᱩᱡ ᱪᱟᱵᱟᱜ ᱠᱟᱱᱟ ᱟᱨ ᱟᱡ ᱫᱚᱭ ᱥᱟᱡᱟᱜ ᱠᱟᱱ ᱜᱮᱭᱟ, ᱥᱟᱡᱟᱜ ᱠᱟᱱ ᱜᱮᱭᱟ᱾ ᱵᱟᱥ ᱨᱮ ᱵᱟᱹᱦᱩ ᱠᱩᱲᱤ ᱨᱮᱯᱮ ᱥᱟᱡᱟᱣ ᱫᱟᱲᱮᱭᱟᱜ ᱠᱟᱱᱟ ᱨᱮ ᱜᱟᱛᱮ᱾ ᱱᱚᱰᱮ ᱴᱟᱭᱤᱢ ᱧᱮᱞ ᱛᱟᱵᱚᱱ ᱯᱮ, 4:30 ᱠᱷᱚᱱᱟᱜ ᱥᱟᱡᱟᱜ ᱠᱟᱱᱟ᱾ ᱱᱚᱜᱼᱚᱭ ᱱᱟ ᱟᱨ ᱠᱟᱹᱴᱤᱡ ᱠᱷᱟᱱ ᱜᱮ ᱱᱟᱜ 5:30 ᱦᱩᱭᱩᱜ ᱠᱟᱱᱟ᱾ ᱞᱚᱜᱚᱱᱚᱜ ᱢᱮ, ᱡᱷᱚᱛᱚ ᱠᱚ ᱮᱱᱮᱡ ᱪᱟᱵᱟᱭᱮᱱ ᱦᱟᱸᱜ, ᱚᱸᱰᱮ ᱱᱟᱦᱟᱜ ᱮᱠᱷᱮᱱ ᱚᱱᱟ ᱡᱟᱦᱮᱨ ᱨᱮ ᱪᱟᱞᱟᱣ ᱠᱟᱛᱮ ᱱᱟᱦᱟᱜ ᱪᱮᱫ ᱚᱱᱟ ᱫᱟᱨᱮ ᱨᱮᱢ ᱫᱮᱡᱚᱜᱼᱟ᱾ ᱪᱚ, ᱜᱟᱹᱰᱤ ᱩᱰᱩᱠ ᱢᱮ ᱪᱚ᱾ ᱦᱟᱹᱱᱤ ᱯᱷᱳᱱ ᱠᱮᱜᱼᱟᱭ, ᱢᱟᱢᱚᱭ ᱯᱷᱳᱱ ᱩᱛᱟᱹᱨ ᱠᱮᱜᱼᱟ ᱛᱚ ᱟᱫᱚ᱾ Incoming voice call from Tala Mamo on SIM Airtel. ᱛᱟᱞᱟ ᱢᱟᱢᱚᱭ ᱯᱷᱳᱱ ᱠᱮᱜᱼᱟ᱾ ᱞᱚᱜᱚᱱᱚᱜ ᱢᱮ, ᱱᱚᱰᱮ ᱠᱚ ᱪᱟᱵᱟᱭᱟ, ᱢᱟᱢᱚ ᱵᱟᱨ ᱵᱟᱨ ᱮ ᱯᱷᱳᱱᱮᱜᱼᱟ᱾ ᱟᱢ ᱫᱚ ᱦᱩᱥ ᱠᱚᱫᱚ ᱢᱮᱱᱟᱜ ᱛᱟᱢᱟ ᱥᱮ ᱵᱟᱝ? ᱢᱟᱢᱚ ᱚᱲᱟᱜ ᱛᱤᱱᱟᱹᱜ ᱥᱮᱨᱢᱟ ᱯᱚᱨᱮ ᱵᱚᱱ ᱪᱟᱞᱟᱜ ᱠᱟᱱᱟ, ᱴᱷᱤᱠᱟᱹᱭᱮᱫ ᱟᱢ ᱥᱮ? ᱦᱳᱭ, ᱴᱷᱤᱠᱟᱹᱭᱮᱫ ᱟᱹᱧ᱾ ᱟᱫᱚ ᱛᱚᱵᱮ ᱵᱟᱢ ᱞᱚᱜᱚᱱᱚᱜ ᱠᱟᱱ ᱫᱚ? 5 ᱥᱮᱨᱢᱟ ᱯᱚᱨᱮ ᱥᱮ? 5 ᱥᱮᱨᱢᱟ ᱯᱚᱨᱮ ᱵᱟᱝᱠᱷᱟᱱ ᱫᱚ ᱢᱟᱜ ᱢᱚᱬᱮ ᱫᱚ ᱪᱮᱫ ᱵᱚᱪᱷᱚᱨ ᱦᱩᱭᱩᱜᱼᱟ? 5 ᱥᱮᱨᱢᱟ ᱯᱚᱨᱮ ᱠᱚ ᱢᱟᱜ ᱢᱚᱬᱮᱜᱼᱟ, ᱵᱩᱡᱷᱟᱹᱣ? ᱦᱳᱭ᱾ ᱞᱚᱜᱚᱱᱚᱜ ᱢᱮ, ᱞᱚᱜᱚᱱ ᱞᱟᱜᱟ ᱦᱚᱫ ᱢᱮ᱾ ᱞᱟᱜᱟᱣ ᱦᱩᱭ ᱠᱮᱜ ᱵᱟᱢ ᱧᱮᱞᱮᱫᱼᱟ? ᱪᱚᱞᱚ᱾ ᱟᱫᱚ ᱛᱟᱵᱚᱱ ᱱᱚᱛᱮ ᱨᱮ ᱰᱟᱭᱠᱚᱨ ᱦᱚᱸ ᱨᱮᱰᱤᱭᱮᱱᱟ, ᱫᱟᱜ ᱠᱚ ᱟᱹᱨᱩᱵ ᱯᱷᱟᱨᱪᱟ ᱠᱟᱛᱮ ᱨᱮᱰᱤᱭᱮᱱᱟᱭ᱾ ᱟᱫᱚ ᱚᱱᱟ ᱛᱮᱫᱚ ᱱᱟᱦᱟᱜ ᱫᱟᱫᱟ ᱛᱟᱠᱚ ᱠᱚ ᱪᱟᱞᱟᱜᱼᱟ᱾ ᱟᱨ ᱱᱚᱛᱮ ᱨᱮ ᱟᱵᱚ SP ᱵᱟᱹᱵᱩ, ᱱᱩᱭ ᱦᱚᱸ ᱱᱟᱦᱟᱜ ᱨᱮᱰᱤᱭᱮᱱᱟ᱾ ᱱᱩᱭ ᱦᱚᱸ ᱡᱟᱸᱜᱟ ᱠᱚᱭ ᱟᱹᱨᱩᱵ ᱯᱷᱟᱨᱪᱟᱭᱮᱱᱟ, ᱢᱮᱫᱦᱟ ᱠᱚᱭ ᱦᱩᱛᱩᱢ ᱯᱷᱟᱨᱪᱟᱭᱮᱱᱟ᱾ ᱟᱨ ᱱᱚᱛᱮ ᱨᱮ ᱵᱟᱹᱦᱩ ᱦᱚᱸ ᱨᱮᱰᱤ ᱠᱟᱛᱮ ᱩᱰᱩᱠᱮᱱᱟᱭ᱾ ᱟᱨ ᱱᱤᱛᱚᱜ ᱫᱚ ᱟᱫᱚ ᱫᱮᱞᱟ ᱠᱩᱱᱤ, ᱟᱹᱞᱤᱧ ᱥᱟᱞᱟᱜ ᱮᱢ ᱪᱟᱞᱟᱜᱼᱟ ᱥᱮ ᱵᱟᱵᱟ ᱛᱟᱹᱠᱤᱱ ᱥᱟᱞᱟᱜ? ᱦᱤᱡᱩᱜ ᱢᱮ ᱫᱮᱞᱟ᱾ ᱟᱨ ᱟᱵᱚ ᱦᱚᱸ ᱱᱚᱜᱼᱚ ᱱᱚᱝᱠᱟ ᱯᱩᱨᱟᱹ ᱵᱚᱱ ᱨᱮᱰᱤᱭᱮᱱᱟ᱾ ᱩᱱᱤ ᱛᱟᱞᱮ ᱠᱩᱱᱤ ᱦᱮᱡ ᱮᱱᱟᱭ᱾ ᱟᱨ ᱱᱤᱛᱚᱜ ᱫᱚᱞᱮ ᱩᱰᱩᱠ ᱩᱛᱟᱹᱨᱚᱜ ᱠᱟᱱᱟ᱾ ᱟᱨ ᱢᱟᱢᱚ ᱚᱲᱟᱜ ᱫᱚ ᱱᱟᱦᱟᱜ ᱞᱮ ᱪᱟᱞᱟᱜ ᱠᱟᱱᱟ ᱥᱟᱝᱠᱟ ᱵᱷᱟᱝᱜᱟ ᱠᱚᱫᱚᱢ ᱰᱤᱦᱟᱹ᱾ ᱵᱟᱝᱠᱷᱟᱱ ᱱᱟᱦᱟᱜ ᱯᱮ ᱠᱚᱢᱮᱱᱴ ᱱᱟᱦᱟᱜ, "ᱚᱠᱟᱨᱮ ᱫᱟᱫᱟ ᱢᱟᱢᱚ ᱚᱲᱟᱜ ᱛᱟᱢ ᱫᱚ, ᱦᱮᱸ ᱪᱮ?" ᱟᱨ ᱚᱱᱟᱛᱮ ᱱᱟᱦᱟᱜ ᱤᱧ ᱵᱟᱲᱟᱭ ᱦᱚᱪᱚ ᱠᱮᱫ ᱯᱮᱭᱟ ᱱᱟᱦᱟᱜ, ᱢᱟᱢᱚ ᱚᱲᱟᱜ ᱫᱚ ᱱᱟᱦᱟᱜ ᱥᱟᱝᱠᱟ ᱵᱷᱟᱝᱜᱟ, ᱦᱮᱸ ᱪᱮ, ᱠᱚᱫᱚᱢ ᱰᱤᱦᱟᱹ, ᱠᱷᱟᱱᱰᱟᱢᱩ ᱫᱚ ᱥᱩᱨ ᱨᱮ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱩᱴᱷᱟᱹᱣ ᱩᱛᱟᱹᱨ ᱦᱩᱭ ᱞᱮᱱ ᱜᱮ᱾ ᱟᱫᱚ ᱛᱟᱵᱚᱱ ᱞᱮ ᱩᱰᱩᱠ ᱩᱛᱟᱹᱨᱚᱜ ᱠᱟᱱᱟ᱾ ᱩᱰᱩᱠ ᱵᱮᱲᱟ ᱨᱤᱧ ᱩᱭᱦᱟᱹᱨ ᱠᱮᱜᱼᱟ ᱤᱧ ᱵᱟᱵᱟᱣᱟᱜ ᱠᱟᱛᱷᱟ᱾ ᱟᱫᱚ ᱤᱧ ᱵᱟᱵᱟ ᱫᱚ ᱱᱟᱦᱟᱜ ᱦᱳᱥᱴᱮᱞ ᱞᱮ ᱤᱫᱤ ᱦᱚᱴᱚ ᱟᱠᱟᱫᱮᱭᱟ᱾ ᱟᱫᱚ ᱚᱱᱟ ᱠᱷᱟᱹᱛᱤᱨ ᱱᱟᱦᱟᱜ ᱤᱧ ᱵᱟᱵᱟ ᱫᱚ ᱱᱟᱦᱟᱜ ᱵᱟᱯᱮ ᱧᱮᱞ ᱧᱟᱢᱮ ᱠᱟᱱᱟ, ᱦᱮᱸ ᱪᱮ᱾ ᱟᱫᱚ ᱛᱟᱵᱚᱱ ᱵᱮᱯᱟᱨ ᱫᱚ ᱱᱚᱝᱠᱟᱭᱮᱱᱟ, ᱦᱮᱸ ᱪᱮ, ᱟᱫᱚ ᱥᱚᱠᱛᱚᱭ ᱫᱟᱜ ᱠᱮᱜᱼᱟ᱾ ᱟᱞᱮ ᱱᱚᱰᱮ ᱞᱮ ᱥᱮᱴᱮᱨ ᱟᱠᱟᱱᱟ, ᱱᱚᱝᱠᱟ ᱫᱟᱜ, ᱢᱟᱱᱮ ᱫᱟᱜ ᱨᱮ ᱪᱮᱫ ᱦᱚᱸ ᱠᱞᱤᱯᱥ ᱠᱚᱦᱚᱸ ᱵᱟᱹᱧ ᱦᱟᱛᱟᱣ ᱫᱟᱲᱮᱭᱟᱫᱟ᱾ ᱛᱟᱯᱚᱨᱮ ᱱᱟᱦᱟᱜ ᱟᱫᱚ ᱱᱟᱦᱟᱜ ᱵᱟᱹᱦᱩᱭ ᱞᱟᱹᱭ ᱟᱯᱮ ᱛᱟᱵᱚᱣᱟ ᱪᱮᱫ ᱞᱮᱠᱟ ᱚᱵᱚᱥᱛᱷᱟ ᱟᱠᱟᱱᱟ᱾ ᱞᱟᱹᱭ ᱢᱮ᱾ ᱪᱮᱫ ᱤᱧ ᱞᱟᱹᱭᱟ, ᱮᱱᱮᱡ ᱫᱚᱯᱮ ᱮᱱᱮᱡ ᱠᱟᱱ ᱜᱮᱭᱟ, ᱟᱫᱚ ᱤᱧ ᱫᱚ ᱵᱟᱹᱧ ᱮᱱᱮᱡ ᱞᱮᱭᱟ, ᱫᱟᱜ ᱫᱚᱢᱮ ᱦᱤᱡᱩᱜ ᱠᱟᱱᱟ᱾ ᱟᱫᱚ ᱦᱚᱲ ᱠᱚᱦᱚᱸ ᱠᱚ ᱨᱩᱣᱟᱹᱲ ᱠᱟᱱᱟ ᱩᱱᱠᱩ ᱛᱟᱵᱚᱱ, ᱟᱫᱚ ᱟᱞᱮ ᱦᱚᱸᱞᱮ ᱨᱩᱣᱟᱹᱲ ᱞᱟᱹᱜᱤᱫ ᱱᱟᱦᱟᱜ᱾ ᱟᱫᱚ ᱟᱞᱮ ᱵᱤᱴᱤ ᱱᱟᱦᱟᱜ ᱫᱩᱲᱩᱵ ᱞᱟᱸᱜᱟᱭᱮᱱᱟᱭ ᱯᱟᱞᱮᱫ, ᱵᱟᱡᱟᱣᱮᱱᱟᱭ, ᱚᱸᱰᱮ ᱞᱮ ᱦᱚᱲᱮᱫ ᱦᱚᱪᱚ ᱠᱮᱫᱮᱭᱟ᱾ ᱢᱚᱜᱽᱨᱟ ᱠᱚ ᱵᱟᱹᱭᱥᱟᱹᱣ ᱠᱟᱜᱼᱟ, ᱚᱸᱰᱮ ᱦᱚᱲᱮᱫ ᱮᱱ ᱛᱟᱞᱮᱭᱟ᱾ ᱟᱫᱚ ᱱᱤᱛᱚᱜ ᱫᱚ ᱱᱟᱦᱟᱜ ᱞᱮ ᱨᱩᱣᱟᱹᱲ ᱞᱟᱹᱜᱤᱫ ᱱᱟ᱾ ᱟᱫᱚ ᱠᱟᱹᱴᱤᱡ ᱧᱮᱞ ᱧᱚᱜ ᱯᱮ ᱛᱟᱵᱚᱱ ᱪᱮᱫ ᱞᱮᱠᱟ ᱠᱚ ᱟᱠᱚ ᱫᱚᱠᱚ ᱮᱱᱮᱡᱮᱫ ᱜᱮᱭᱟ ᱱᱟᱦᱟᱜ᱾ ᱟᱫᱚ ᱚᱱᱟ ᱮᱱᱮᱡ ᱠᱚ ᱧᱮᱞ ᱛᱟᱵᱚᱱ ᱯᱮ᱾ ᱟᱫᱚ ᱟᱫᱚ ᱛᱟᱵᱚᱱ ᱢᱟᱢᱚ ᱚᱲᱟᱜ ᱠᱷᱚᱱᱟᱜ ᱫᱚ ᱱᱟᱦᱟᱜ ᱟᱹᱰᱤ ᱞᱚᱜᱚᱱ ᱜᱮᱞᱮ ᱦᱮᱡ ᱮᱱᱟ, ᱟᱨ ᱡᱚᱢ ᱧᱩ ᱠᱚ ᱟᱹᱰᱤ ᱱᱟᱯᱟᱭ ᱜᱮ ᱦᱩᱭᱱᱟ ᱢᱟᱢᱚ ᱚᱲᱟᱜ ᱨᱮ, ᱦᱮᱸ ᱪᱮ᱾ ᱟᱞᱮ ᱫᱚ ᱱᱟᱦᱟᱜ ᱛᱟᱞᱟ ᱢᱟᱢᱚᱭ ᱱᱮᱣᱛᱟ ᱞᱮᱫ ᱞᱮᱭᱟ, ᱟᱫᱚ ᱥᱮᱴᱮᱨᱮᱱ ᱠᱷᱟᱱ ᱞᱮ, ᱟᱫᱚ ᱦᱚᱯᱚᱱ ᱢᱟᱢᱚᱭ ᱞᱟᱹᱭᱮᱫᱼᱟ, ᱛᱟᱞᱟ ᱢᱟᱢᱚᱭ ᱱᱮᱣᱛᱟ ᱠᱮᱫ ᱯᱮᱛᱮ ᱱᱟᱦᱟᱜ, ᱟᱫᱚ ᱤᱧ ᱫᱚ ᱱᱟᱦᱟᱜ ᱵᱟᱹᱧ ᱯᱷᱳᱱᱟᱫ ᱯᱮ ᱛᱟᱦᱮᱸᱫ᱾ ᱟᱫᱚ ᱦᱚᱯᱚᱱ ᱢᱟᱢᱚ ᱚᱲᱟᱜ ᱨᱮᱦᱚᱸ ᱟᱨ ᱛᱟᱞᱟ ᱢᱟᱢᱚ ᱚᱲᱟᱜ ᱨᱮᱦᱚᱸ ᱟᱨ ᱟᱹᱰᱤ ᱡᱳᱨ ᱡᱚᱢ ᱧᱩ ᱦᱩᱭᱱᱟ, ᱚᱱᱟ ᱠᱚᱫᱚ ᱱᱟᱦᱟᱜ ᱵᱟᱹᱧ ᱫᱮᱠᱷᱟᱣ ᱫᱟᱲᱮᱭᱟᱫ ᱯᱮ ᱛᱟᱵᱚᱣᱟ᱾ ᱟᱨ ᱢᱟᱨᱟᱝ ᱢᱟᱢᱚ ᱫᱚ ᱱᱤᱛᱚᱜ ᱫᱚ ᱦᱟᱲᱟᱢ ᱪᱟᱵᱟ ᱟᱠᱟᱱᱟ, ᱟᱫᱚ ᱩᱱᱤ ᱫᱚ ᱱᱟᱦᱟᱜ ᱪᱮᱫ ᱦᱚᱸ ᱵᱟᱭ ᱞᱟᱹᱭ ᱞᱮᱜᱼᱟ᱾ ᱟᱫᱚ ᱛᱟᱞᱟ ᱢᱟᱢᱚ ᱟᱨ ᱦᱚᱯᱚᱱ ᱢᱟᱢᱚ ᱛᱟᱠᱚ ᱚᱲᱟᱜ ᱨᱮ ᱡᱚᱢ ᱧᱩ ᱟᱹᱰᱤ ᱨᱟᱹᱥᱠᱟᱹ ᱵᱩᱡᱷᱟᱹᱣ ᱮᱱᱟ᱾ ᱛᱟᱯᱚᱨᱮ ᱚᱲᱟᱜ ᱦᱮᱡ ᱦᱩᱭᱱᱟ, ᱛᱟᱯᱚᱨᱮ ᱚᱲᱟᱜ ᱨᱮ ᱥᱮᱴᱮᱨ ᱠᱟᱛᱮ ᱤᱱᱟᱹ ᱯᱚᱨᱮᱱᱟᱜ ᱵᱞᱚᱜ ᱠᱚᱵᱚᱱ ᱧᱮᱞ ᱵᱟᱲᱟ ᱧᱚᱜ ᱞᱮᱜᱮ᱾ ᱱᱚᱜᱼᱚᱭ ᱛᱟᱨᱟ ᱧᱮᱞ ᱛᱟᱞᱮ ᱯᱮ ᱯᱤᱯᱷᱟᱹ, ᱱᱚᱣᱟ ᱫᱚ ᱱᱟᱦᱟᱜ ᱱᱤᱛᱚᱜ ᱞᱮ ᱜᱚᱫ ᱞᱟᱹᱜᱤᱱᱟ, ᱢᱟᱨᱟᱝ ᱩᱛᱟᱹᱨᱟᱜ ᱯᱤᱯᱷᱟᱹ, ᱦᱮᱸ ᱪᱮ᱾ ᱟᱨ ᱪᱮᱛᱟᱱ ᱥᱮᱫ ᱨᱮᱫᱚ ᱠᱟᱹᱴᱤᱡ ᱠᱟᱹᱴᱤᱡ ᱡᱚᱜ ᱠᱟᱱ ᱜᱮᱭᱟ᱾ ᱟᱫᱚ ᱱᱚᱜᱼᱚ ᱱᱟ ᱯᱤᱯᱷᱟᱹ ᱱᱟᱦᱟᱜ ᱱᱤᱛᱚᱜ ᱫᱚᱵᱚᱱ ᱜᱚᱫᱟ᱾ ᱟᱨ ᱛᱟᱨᱯᱚᱨ ᱱᱚᱣᱟ ᱵᱟᱲᱜᱮ ᱨᱮ ᱱᱟᱦᱟᱜ ᱱᱚᱜᱼᱚ ᱱᱚᱝᱠᱟ ᱟᱲᱟᱜ ᱠᱚ ᱢᱮᱱᱟᱜ ᱛᱟᱵᱚᱣᱟ, ᱦᱮᱸ ᱪᱮ᱾ ᱠᱷᱟᱰᱟ᱾ ᱦᱮᱸ, ᱱᱚᱣᱟ ᱫᱚ ᱠᱷᱟᱰᱟ ᱠᱟᱱᱟ ᱱᱟᱦᱟᱜ᱾ ᱟᱞᱮ ᱫᱚ ᱜᱟᱹᱫᱷᱟᱹᱨᱤ ᱠᱷᱟᱰᱟ ᱞᱮ ᱞᱟᱹᱭᱟ, ᱟᱯᱮ ᱪᱮᱫ ᱯᱮ ᱞᱟᱹᱭᱟ, ᱞᱟᱹᱭ ᱛᱟᱵᱚᱱ ᱯᱮ᱾ ᱱᱚᱰᱮ ᱫᱚ ᱯᱩᱸᱰ ᱜᱟᱹᱫᱷᱟᱹᱨᱤ ᱟᱨ ᱱᱚᱣᱟ ᱫᱚ ᱱᱟᱦᱟᱜ ᱟᱨᱟᱜ ᱜᱟᱹᱫᱷᱟᱹᱨᱤ᱾ ᱟᱞᱮᱭᱟᱜ ᱫᱚ ᱡᱷᱚᱛᱚ ᱨᱚᱠᱚᱢ ᱜᱟᱹᱫᱷᱟᱹᱨᱤ ᱢᱮᱱᱟᱜ ᱛᱟᱞᱮᱭᱟ᱾ ᱟᱨᱚ ᱦᱟᱱᱛᱮ ᱨᱮ ᱢᱮᱱᱟᱜ ᱛᱟᱞᱮᱭᱟ ᱥᱟᱹᱨᱩ, ᱟᱨᱦᱚᱸ ᱛᱟᱞᱮ ᱢᱮᱱᱟᱜᱼᱟ ᱵᱮᱸᱜᱟᱲ, ᱟᱨᱦᱚᱸ ᱢᱮᱱᱟᱜᱼᱟ ᱯᱩᱨᱟᱹᱭ, ᱟᱨ ᱱᱟᱜᱼᱟ ᱛᱟᱞᱮ ᱟᱨᱦᱚᱸ ᱱᱟᱦᱟᱜ ᱱᱚᱰᱮ ᱧᱮᱞ ᱛᱟᱵᱚᱱ ᱯᱮ, ᱱᱚᱣᱟ ᱵᱷᱮᱸᱰᱚ ᱢᱮᱱᱟᱜ ᱛᱟᱞᱮᱭᱟ, ᱱᱚᱛᱮ ᱨᱮ ᱢᱮᱱᱟᱜᱼᱟ ᱦᱩᱲᱩ ᱢᱟᱹᱨᱤᱪ, ᱟᱨᱚ ᱦᱟᱱᱛᱮ ᱨᱮ ᱢᱮᱱᱟᱜ ᱛᱟᱞᱮᱭᱟ ᱦᱟᱱᱮ ᱵᱷᱤᱛᱤᱨ ᱨᱮ ᱛᱚᱯᱟᱜ ᱠᱟᱱᱟ ᱟᱱᱟᱨᱚᱥ᱾ ᱱᱩᱭ ᱛᱮ ᱱᱚᱛᱮ ᱛᱚᱯᱟᱭᱮᱜᱼᱟᱭ, ᱱᱚᱛᱮ ᱦᱟᱱᱛᱮ᱾ ᱱᱚᱣᱟ ᱠᱟᱹᱴᱤᱡ ᱵᱚᱱ ᱥᱟᱯᱷᱟ ᱧᱚᱜᱟ, ᱦᱮᱸ ᱪᱮ᱾ ᱱᱚᱣᱟ ᱱᱟᱹᱲᱤ ᱠᱚ, ᱯᱩᱨᱟᱹᱭ ᱱᱟᱹᱲᱤ ᱵᱟᱹᱲᱤ ᱡᱳᱨ ᱠᱟᱜᱼᱟᱭ᱾ ᱚᱠᱟ ᱥᱮᱫᱚᱜ ᱠᱟᱱᱟ ᱱᱚᱣᱟ ᱵᱷᱟᱹᱭ? ᱦᱟᱱᱛᱮ ᱦᱟᱛᱟᱣ ᱠᱟᱜ ᱢᱟᱨᱟᱝ ᱜᱮ᱾ ᱯᱩᱨᱟᱹᱭ ᱱᱚᱝᱠᱟ ᱱᱟᱹᱲᱤᱜ ᱠᱟᱱᱟ᱾ ᱯᱮ ᱞᱟᱹᱭᱟ ᱮᱸᱜᱟᱛᱮ, ᱦᱚᱲ ᱢᱟᱞᱮ ᱚᱵᱷᱟᱵᱽ ᱜᱮᱭᱟ ᱥᱮ ᱠᱚᱢ ᱧᱚᱜ ᱜᱮᱭᱟᱞᱮ, ᱡᱚᱢ ᱦᱚᱸ ᱵᱟᱞᱮ ᱫᱟᱲᱮᱭᱟᱜ ᱠᱟᱱᱟ᱾ ᱟᱫᱚ ᱟᱹᱰᱤ ᱡᱟᱞᱟᱢ ᱵᱩᱡᱷᱟᱹᱣᱟ᱾ ᱱᱤᱛᱚᱜ ᱦᱟᱱᱛᱮ ᱱᱟᱹᱲᱤᱜ ᱢᱮᱥᱮ ᱟᱢ ᱫᱚ᱾ ᱚᱱᱛᱮ ᱫᱟᱨᱮᱜ ᱢᱮᱥᱮ ᱦᱟᱱᱛᱮ᱾ ᱢᱟᱹᱨᱤᱪ ᱫᱟᱨᱮ ᱠᱚ ᱪᱮᱫ ᱠᱚᱪᱚᱝ ᱚᱸᱰᱮ ᱜᱮ᱾ ᱠᱤᱥᱛᱤ ᱫᱟᱨᱮ ᱠᱟᱱ ᱫᱚ᱾ ᱟᱫᱚ ᱮᱥᱮᱫ ᱪᱟᱵᱟ ᱟᱠᱟᱫᱼᱟᱭ ᱟᱱᱟᱨᱚᱥ ᱫᱚ᱾ ᱚᱱᱟ ᱫᱚ ᱛᱟᱵᱚᱱ ᱱᱚᱰᱮ ᱟᱨᱦᱚᱸ ᱢᱟᱹᱨᱤᱪ ᱫᱟᱨᱮᱜ ᱠᱟᱱ ᱛᱟᱞᱮᱭᱟ᱾ ᱢᱟᱹᱨᱤᱪ ᱫᱟᱨᱮ ᱡᱚᱜ ᱠᱟᱱᱟ᱾ ᱚᱱᱟ ᱟᱲᱟᱜ ᱠᱷᱟᱰᱟ ᱫᱚ ᱱᱚᱛᱮ ᱧᱚᱜ ᱦᱩᱭᱩᱜᱼᱟ᱾ ᱱᱚᱜᱼᱚᱭ ᱛᱟᱵᱚᱱ ᱱᱟᱦᱟᱜ ᱱᱚᱝᱠᱟᱱᱟᱜ ᱵᱟᱨᱭᱟ ᱢᱮᱱᱟᱜ ᱛᱟᱵᱚᱱᱟ, ᱛᱤᱥ ᱨᱮᱱᱟᱜ ᱡᱚᱜ ᱠᱟᱱᱟ ᱱᱟᱦᱟᱜ᱾ ᱡᱚ ᱞᱮᱱᱠᱷᱟᱱ ᱱᱟᱦᱟᱜ ᱦᱤᱡᱩᱜ ᱛᱟᱵᱚᱱ ᱯᱮ ᱡᱚᱡᱚᱢ᱾ ᱱᱚᱣᱟ ᱮᱠᱪᱩᱭᱮᱞᱤ ᱟᱹᱰᱤ ᱢᱟᱨᱟᱝ ᱦᱟᱨᱟ ᱠᱚᱜᱼᱟ᱾ ᱢᱟᱲᱟᱝ ᱫᱚ ᱱᱚᱰᱮ ᱡᱷᱟᱴᱟ ᱛᱟᱦᱮᱸ ᱠᱟᱱᱟ, ᱟᱫᱚ ᱡᱷᱟᱴᱟ ᱛᱮ ᱩᱢᱩᱞ ᱞᱮᱱᱟ ᱥᱮ, ᱟᱫᱚ ᱵᱟᱝ ᱦᱟᱨᱟᱜ ᱠᱟᱱ ᱛᱟᱦᱮᱸᱫ᱾ ᱟᱫᱚ ᱱᱚᱣᱟ ᱡᱷᱟᱴᱟᱧ ᱥᱟᱦᱟ ᱜᱤᱰᱤ ᱠᱟᱜ ᱠᱷᱟᱱ ᱫᱚ ᱡᱷᱟᱴᱟᱧ ᱥᱟᱦᱟ ᱜᱤᱰᱤ ᱠᱮᱫ ᱠᱷᱟᱱ ᱟᱫᱚ ᱱᱤᱛᱚᱜ ᱫᱚ ᱟᱹᱰᱤ ᱥᱟᱸᱭ ᱥᱟᱸᱭ ᱦᱟᱨᱟᱜ ᱠᱟᱱᱟ᱾ ᱛᱟᱨᱯᱚᱨᱮ ᱟᱨᱦᱚᱸ ᱱᱚᱣᱟ ᱟᱲᱟᱜ ᱠᱚᱛᱮ ᱫᱟᱯᱟᱞᱚᱜ ᱠᱟᱱᱟ ᱥᱮ, ᱚᱱᱟᱛᱮ ᱱᱟᱜ ᱱᱚᱣᱟ ᱦᱚᱸ ᱱᱟᱜ ᱵᱚᱱ ᱥᱟᱦᱟ ᱠᱮᱜᱼᱟ᱾ ᱟᱨ ᱪᱮᱫ ᱵᱚᱱ ᱞᱟᱹᱭᱟ, ᱟᱵᱚᱱ ᱞᱟᱹᱭᱟ ᱛᱟᱵᱚ ᱱᱤᱛᱚᱜ ᱫᱚ ᱱᱟᱦᱟᱜ ᱯᱤᱯᱷᱟᱹ ᱵᱚᱱ ᱛᱤᱭᱳᱜᱮᱜᱼᱟ᱾ ᱟᱵᱚ ᱫᱚ ᱛᱤ ᱛᱮᱜᱮ ᱵᱚᱱ ᱥᱮᱴᱮᱨᱟ, ᱯᱷᱮᱰ ᱧᱚᱜ ᱠᱚᱲᱟ ᱠᱟᱱᱟ ᱵᱚᱱ᱾ ᱟᱹᱪᱩᱨ ᱜᱚᱫ ᱠᱟᱜ ᱢᱮ ᱱᱚᱝᱠᱟ ᱦᱩᱭᱩᱜᱼᱟ᱾ ᱱᱚᱜᱼᱚᱭ ᱛᱟᱨᱟᱱ ᱯᱤᱯᱷᱟ ᱜᱟᱭᱡᱽ, ᱵᱟᱹᱦᱩ ᱵᱚᱱ ᱥᱟᱵ ᱟᱫᱮᱭᱟ᱾ ᱵᱟᱹᱦᱩᱭ ᱴᱮᱣᱮᱧ ᱠᱮᱜᱼᱟ, ᱫᱤᱯᱤᱞ ᱠᱮᱜᱼᱟᱭ᱾ ᱫᱤᱯᱤᱞ ᱢᱮ᱾ ᱵᱟᱹᱦᱩᱧ ᱫᱤᱯᱤᱞ ᱦᱚᱪᱚ ᱠᱮᱫᱮᱭᱟ ᱟᱨ ᱪᱟᱞᱟᱜ ᱠᱟᱱᱟᱭ᱾ ᱦᱮᱸ ᱪᱮ? ᱦᱳᱭ᱾ ᱡᱚᱢ ᱦᱩᱭᱩᱜᱼᱟ ᱦᱟᱸᱜ᱾ ᱱᱚᱜᱼᱚᱭ ᱛᱟᱵᱚᱱ ᱠᱩᱫ ᱰᱟᱹᱨ ᱫᱟᱭᱟ ᱜᱮ ᱧᱩᱨᱮᱱ ᱛᱟᱵᱚᱣᱟ ᱮᱠᱫᱚᱢ᱾ ᱡᱚ ᱠᱚ ᱟᱹᱰᱤ ᱱᱤᱛᱤ ᱪᱷᱤᱛᱤ ᱜᱚᱫ ᱮᱱᱟ ᱮᱠᱫᱚᱢ᱾ ᱟᱫᱚ ᱤᱧ ᱵᱟᱵᱟ ᱫᱚ ᱱᱟᱦᱟᱜ ᱚᱱᱟ ᱡᱚ ᱛᱮᱜᱮ ᱠᱷᱮᱞ ᱠᱟᱱᱟᱭ ᱵᱟᱵᱟ᱾ ᱢᱟᱱᱮ ᱦᱟᱸᱰᱮ ᱛᱟᱦᱮᱸ ᱠᱟᱱᱟ᱾ ᱢᱟᱲᱟᱝ ᱛᱮ ᱢᱟᱨᱟᱝ ᱧᱚᱜᱟᱜ ᱧᱩᱨ ᱞᱮᱱᱟ, ᱛᱮᱦᱮᱧ ᱫᱚ ᱱᱟᱦᱟᱜ ᱱᱚᱣᱟ ᱦᱚᱯᱚᱱ ᱧᱚᱜᱟᱜ ᱧᱩᱨ ᱮᱱᱟ᱾ ᱱᱚᱣᱟ ᱦᱚᱸ ᱰᱟᱣᱩᱴ ᱜᱮ ᱵᱩᱡᱷᱟᱹᱜ ᱠᱟᱱ ᱛᱟᱦᱮᱸᱫ, ᱟᱫᱚ ᱫᱚᱢᱮ ᱰᱷᱮᱨ ᱡᱚ ᱛᱟᱦᱮᱸ ᱠᱟᱱᱟ ᱥᱮ, ᱯᱩᱨᱟᱹ ᱡᱚ ᱜᱮ ᱮᱠᱫᱚᱢ ᱛᱮᱨᱮ ᱛᱮᱥᱮ ᱯᱮᱨᱮᱡ ᱞᱮᱱᱟ᱾ ᱟᱫᱚ ᱵᱷᱟᱨᱤᱭᱮᱱᱟ ᱵᱷᱟᱹᱭ᱾ ᱟᱨ ᱡᱟᱠ ᱢᱚᱴᱟᱢᱩᱴᱤ ᱚᱲᱟᱜ ᱨᱮᱫᱚ ᱵᱟᱭ ᱧᱩᱨᱩᱜᱼᱟ, ᱡᱟᱦᱟᱸ ᱛᱤᱱᱟᱹᱜ ᱚᱱᱟ ᱠᱚᱨᱮᱱᱟᱜ ᱧᱩᱨᱮᱱ ᱨᱮᱦᱚᱸ ᱥᱟᱭᱤᱰ ᱨᱮᱜᱮ ᱧᱩᱨᱩᱜᱼᱟ᱾ ᱚᱱᱮ ᱠᱚ, ᱚᱱᱟ ᱫᱚ ᱢᱟᱲᱟᱝ ᱛᱮ ᱧᱩᱨ ᱠᱟᱱᱟ, ᱨᱚᱦᱚᱲ ᱠᱟᱱᱟ᱾ ᱟᱫᱚ ᱢᱮᱨᱚᱢ ᱠᱚ ᱯᱟᱞᱦᱟ ᱠᱚ ᱧᱟᱢ ᱟᱠᱟᱫ, ᱟᱹᱰᱤ ᱪᱮᱦᱨᱟ ᱡᱚᱢ ᱵᱟᱲᱟᱭᱮᱫᱼᱟ ᱠᱚ᱾ ᱵᱟ, ᱪᱮᱬᱮ ᱛᱩᱠᱟᱹ ᱢᱮᱱᱟᱜᱼᱟ᱾ ᱟᱨ ᱛᱟᱵᱚᱱ ᱱᱚᱜᱼᱚᱭ ᱪᱮᱬᱮ ᱛᱩᱠᱟᱹ ᱛᱟᱦᱮᱸ ᱠᱟᱱᱟ, ᱦᱚᱯᱚᱱ ᱫᱚᱠᱚ ᱩᱰᱟᱹᱣ ᱠᱟᱱᱟ ᱪᱮᱫ ᱪᱚᱝ᱾ ᱟᱫᱚ ᱛᱟᱵᱚᱱ ᱱᱤᱛᱚᱜ ᱫᱚ ᱱᱟᱦᱟᱜ ᱱᱚᱣᱟ ᱵᱤᱱᱴᱷᱤ, ᱱᱚᱣᱟ ᱛᱷᱟᱹᱨᱤ ᱟᱨ ᱱᱚᱜᱼᱚᱭ ᱠᱟᱹᱴᱨᱤ ᱟᱨ ᱱᱚᱣᱟ ᱱᱟᱦᱟᱜ ᱥᱟᱢᱟᱜᱟ ᱱᱚᱣᱟᱧ ᱟᱹᱜᱩ ᱟᱠᱟᱫᱼᱟ᱾ ᱟᱫᱚ ᱟᱯᱮ ᱯᱮ ᱵᱷᱟᱹᱵᱤᱭᱮᱫᱼᱟ ᱪᱤᱠᱟᱹᱭ ᱞᱟᱹᱜᱤᱫ ᱱᱚᱣᱟ ᱫᱚ, ᱦᱮᱸ ᱪᱮ? ᱛᱚᱧ ᱪᱤᱠᱟᱹᱭᱟ ᱱᱟᱦᱟᱜ, ᱚᱱᱟ ᱫᱚ ᱱᱟᱦᱟᱜ ᱱᱚᱰᱮ ᱠᱷᱚᱱᱟᱜ ᱤᱧ ᱩᱰᱩᱠ ᱠᱮᱫᱼᱟ ᱱᱟᱦᱟᱜ, ᱱᱚᱜᱼᱚ ᱱᱟ ᱯᱚᱞᱤᱛᱷᱤᱱ ᱨᱮ ᱢᱮᱱᱟᱜᱼᱟ, ᱦᱮᱸ ᱪᱮ? ᱛᱚ ᱪᱮᱫ ᱠᱟᱱᱟ ᱱᱟᱦᱟᱜ, ᱚᱱᱟᱜᱤᱧ ᱫᱮᱠᱷᱟᱣ ᱟᱯᱮ ᱛᱟᱵᱚᱣᱟ᱾ ᱡᱟᱨᱮ, ᱧᱮᱞ ᱢᱮ, ᱧᱮᱞ ᱢᱮ, ᱱᱩᱜᱼᱩᱭ ᱧᱮᱞᱮ ᱯᱮ ᱪᱤᱞᱤ ᱠᱟᱱᱟᱭ᱾ ये का है रे बुआ? ये तो मछली है रे बबुआ। ᱩᱛᱨᱟᱱ᱾ ᱛᱷᱟᱹᱨᱤ ᱨᱮᱦᱚᱸ ᱵᱟᱭ ᱥᱟᱵ ᱠᱟᱱᱟ ᱵᱷᱟᱹᱭ, ᱩᱱᱟᱹᱜ ᱢᱟᱨᱟᱝ ᱦᱟᱹᱠᱩ᱾ ᱢᱟᱥᱮ ᱞᱚᱵ ᱜᱮ᱾ ᱱᱩᱭ ᱫᱚ ᱱᱟᱦᱟᱜ ᱤᱧ ᱫᱟᱫᱟᱭ ᱟᱹᱜᱩ ᱟᱠᱟᱫᱮᱭᱟ ᱦᱟᱹᱠᱩ ᱜᱟᱹᱰᱤ᱾ ᱟᱹᱰᱤ ᱵᱮᱥ ᱛᱚ᱾ ᱦᱳᱭ, ᱱᱤᱛᱚᱜ ᱫᱚ ᱛᱟᱵᱚᱱ ᱱᱟᱦᱟᱜ ᱱᱩᱭᱤᱧ ᱜᱮᱫᱮᱭᱟ᱾ ᱤᱱᱟᱹ ᱦᱤᱞᱳᱜ ᱵᱚᱱ ᱧᱮᱞ ᱠᱮᱜᱼᱟ ᱯᱤᱯᱷᱟᱹ, ᱩᱱᱟᱹᱜ ᱢᱟᱨᱟᱝᱟᱜ ᱯᱤᱯᱷᱟᱹ, ᱟᱨ ᱛᱮᱦᱮᱧ ᱵᱚᱱ ᱧᱮᱞᱮ ᱠᱟᱱᱟ ᱱᱟᱦᱟᱜ ᱦᱟᱹᱠᱩ ᱱᱩᱱᱟᱹᱜ ᱢᱟᱨᱟᱝ, ᱦᱮᱸ ᱪᱮ? ᱟᱵᱚ ᱫᱚ ᱡᱚᱛᱚ ᱜᱮ ᱢᱟᱨᱟᱝ ᱢᱟᱨᱟᱝ᱾ ᱴᱷᱤᱠ ᱜᱮᱭᱟ, ᱜᱮᱫ ᱦᱩᱭ ᱞᱮᱱ ᱜᱮ ᱱᱤᱛᱚᱜ᱾ ᱱᱚᱜᱼᱚᱭ ᱛᱟᱵᱚᱱ ᱧᱮᱞ ᱯᱮ, ᱯᱩᱨᱟᱹ ᱮᱠᱥᱤᱰᱮᱱᱴ ᱟᱹᱰᱤ ᱠᱷᱟᱛᱨᱟ ᱜᱮ ᱦᱩᱭ ᱠᱟᱱᱟ ᱵᱷᱟᱹᱭ᱾ ᱟᱫᱚ ᱦᱚᱲ ᱠᱚᱫᱚ ᱱᱟᱦᱟᱜ ᱵᱟᱠᱚ ᱜᱚᱡ ᱟᱠᱟᱱᱟ ᱯᱟᱞᱮᱫ᱾ ᱟᱫᱚ ᱰᱨᱟᱭᱵᱷᱟᱨ ᱜᱮ ᱱᱟᱦᱟᱜ ᱪᱮᱫ ᱞᱮᱠᱟ ᱟᱠᱟᱱᱟ᱾ ᱚᱱᱟ ᱜᱟᱹᱰᱤ ᱨᱮᱱᱟᱜ ᱵᱚᱦᱚᱜ ᱫᱚ ᱦᱟᱱᱮ ᱯᱩᱸᱰ ᱜᱮ ᱧᱮᱞᱚᱜ ᱠᱟᱱ ᱫᱚ ᱦᱟᱸᱰᱮ ᱢᱮᱱᱟᱜᱼᱟ᱾ ᱚᱱᱮ ᱚᱸᱰᱮ ᱯᱩᱨᱟᱹ ᱦᱟᱱᱮ ᱚᱲᱟᱜ ᱴᱷᱮᱱᱮ ᱞᱟᱜᱟ ᱥᱟᱢᱵᱟᱣ ᱟᱠᱟᱫ ᱮᱠᱫᱚᱢ᱾ ᱯᱩᱨᱟᱹ ᱟᱹᱰᱤ ᱢᱟᱨᱟᱝ ᱜᱟᱹᱰᱤ ᱛᱟᱦᱮᱸ ᱠᱟᱱᱟ ᱵᱷᱟᱹᱭ᱾ ᱯᱩᱨᱟᱹ ᱧᱮᱞ ᱛᱟᱵᱚᱱ ᱯᱮ ᱛᱤᱱᱟᱹᱜ ᱥᱟᱺᱜᱤᱧ ᱠᱷᱚᱱᱟᱜ ᱱᱟᱦᱟᱜ ᱮ ᱜᱷᱚᱥᱲᱟᱣ ᱟᱹᱜᱩ ᱟᱠᱟᱫᱼᱟ᱾ ᱦᱟᱱᱮ ᱦᱟᱱᱛᱮ ᱨᱮ ᱯᱩᱞᱤᱥ ᱜᱟᱹᱰᱤ ᱛᱤᱸᱜᱩ ᱟᱠᱟᱱ ᱫᱚ, ᱚᱱᱟ ᱦᱟᱱᱟ ᱫᱷᱟᱨᱮ ᱠᱷᱚᱱᱟᱜ ᱦᱟᱱᱮ ᱢᱤᱫᱴᱮᱱ ᱴᱨᱟᱠ ᱯᱟᱨᱚᱢ ᱦᱮᱡ ᱮᱱ ᱫᱚ, ᱚᱱᱮ ᱱᱟᱥᱮ ᱱᱟᱥᱮ ᱦᱮᱸᱫᱮ ᱦᱮᱸᱫᱮ ᱧᱮᱞᱚᱜ ᱠᱟᱱ ᱫᱚ, ᱦᱟᱱᱮ ᱴᱨᱟᱠ ᱦᱮᱡ ᱮᱱ ᱫᱚ, ᱚᱱᱮ ᱚᱸᱰᱮ ᱠᱷᱚᱱᱟᱜ ᱱᱟᱦᱟᱜ ᱪᱟᱠᱟ ᱫᱚ ᱞᱟᱜᱟᱣ ᱟᱠᱟᱱᱟ᱾ ᱛᱚ ᱪᱤᱠᱟᱹᱛᱮ ᱱᱟᱦᱟᱜ ᱚᱱᱠᱟᱭ ᱞᱟᱜᱟ ᱟᱹᱜᱩ ᱟᱠᱟᱫᱼᱟ? ᱚᱱᱮ ᱚᱱᱟ ᱠᱚᱨᱮᱱᱟᱜ ᱯᱩᱨᱟᱹᱭ ᱛᱟᱹᱠᱩᱵ ᱥᱟᱲ ᱟᱹᱜᱩ ᱟᱠᱟᱫᱼᱟ᱾ ᱵᱷᱟᱹᱜᱤ ᱦᱚᱲ ᱠᱚ ᱵᱟᱠᱚ ᱛᱟᱦᱮᱸ ᱠᱟᱱᱟ, ᱛᱟᱦᱮᱸ ᱞᱮᱱ ᱠᱷᱟᱱ ᱠᱚ ᱦᱩᱱᱟᱹᱝ ᱪᱟᱯᱲᱟ ᱤᱫᱤ ᱠᱮᱠᱚᱣᱟ ᱦᱩᱱᱟᱹᱝ ᱯᱟᱞᱮ᱾ ᱪᱮᱫ ᱠᱟᱱᱟ ᱠᱷᱩᱲᱟ ᱚᱱᱟ ᱡᱟᱦᱟᱸ ᱠᱚ ᱞᱳᱰ ᱟᱠᱟᱫ ᱫᱚ? ᱚᱱᱟ ᱜᱮᱛᱚ ᱦᱮᱸᱫᱮ ᱦᱟᱢᱟᱞᱟᱜ ᱠᱟᱱ ᱜᱮᱭᱟ, ᱜᱟᱹᱰᱤ ᱠᱚ ᱴᱷᱚᱠᱟᱣ᱾ ᱴᱷᱚᱠᱟᱭᱟ ᱠᱚ ᱥᱮ? ᱚᱱᱟ ᱠᱚ ᱠᱨᱮᱱ ᱛᱮᱠᱚ ᱞᱟᱫᱮ ᱞᱟᱹᱜᱤᱫ ᱚᱱᱟ ᱦᱚᱯᱚᱱ ᱦᱚᱯᱚᱱᱟᱜ ᱡᱤᱱᱤᱥ ᱠᱟᱱᱟ, ᱠᱤᱱᱛᱩ ᱠᱨᱮᱱ ᱛᱮᱠᱚ ᱞᱟᱫᱮ ᱞᱟᱹᱜᱤᱫ, ᱚᱪᱚᱜ ᱞᱟᱹᱜᱤᱫ ᱚᱸᱰᱮ ᱠᱚ ᱛᱩᱞ ᱚᱪᱚᱜ ᱞᱟᱹᱜᱤᱫ᱾ ᱦᱮᱸ, ᱦᱮᱸ᱾ ᱟᱹᱰᱤ ᱦᱟᱢᱟᱞ᱾ ᱮᱱᱟᱝ ᱡᱚᱠᱷᱚᱱ ᱵᱚᱱ ᱪᱟᱞᱟᱣᱮᱱ ᱫᱚ, ᱩᱱ ᱡᱚᱠᱷᱚᱱ ᱫᱚ ᱵᱟᱝ ᱛᱟᱦᱮᱸ ᱠᱟᱱᱟ ᱥᱮ? ᱡᱟᱥᱴ ᱦᱩᱭ ᱠᱟᱱᱟ, 20 ᱢᱤᱱᱤᱴ ᱜᱟᱱ ᱦᱩᱭᱩᱜ ᱠᱟᱱᱟ ᱛᱚ᱾ ᱯᱩᱨᱟᱹ ᱠᱟᱪᱟ ᱵᱟᱪᱟ ᱟᱠᱟᱱ ᱱᱚᱜᱼᱚ ᱱᱟ ᱠᱚᱨᱮ ᱱᱚᱜᱼᱚᱭ᱾ ᱚᱱᱟ ᱯᱞᱮᱱ ᱚᱛ ᱨᱮᱦᱚᱸ ᱪᱮᱫ ᱞᱮᱠᱟᱨᱮ ᱞᱟᱜᱟ ᱠᱷᱟᱹᱲ ᱠᱮᱜᱼᱟ ᱱᱚᱰᱮ ᱫᱚ? ᱦᱚᱨ ᱢᱟ ᱯᱞᱮᱱ ᱜᱮᱭᱟ, ᱱᱚᱰᱮ ᱢᱟ ᱰᱷᱚᱰᱟ ᱰᱷᱤᱯᱟᱹ ᱪᱮᱫ ᱦᱚᱸ ᱵᱟᱹᱪᱩᱜᱼᱟ᱾ ᱚᱱᱟ ᱠᱨᱮᱱ ᱛᱮ ᱱᱟᱦᱟᱜ ᱠᱚ ᱨᱟᱠᱟᱵᱮᱜᱼᱟ᱾ ᱪᱮᱫ ᱡᱤᱱᱤᱥ ᱠᱟᱱᱟ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱠᱤᱱᱛᱩ ᱟᱹᱰᱤ ᱵᱷᱟᱹᱨᱤᱭᱟ᱾ ᱮᱭ ᱵᱟᱭ ᱜᱟᱱ ᱞᱮᱱᱟ ᱯᱮᱨᱥᱟᱝ᱾ ᱪᱮᱫ ᱠᱟᱨᱵᱚᱱ ᱠᱟᱱᱟ ᱪᱮᱫ ᱠᱚ ᱞᱟᱹᱭᱮᱫᱼᱟ, ᱤᱱᱠᱟᱹ ᱜᱮᱵᱚᱱ ᱧᱮᱞᱟ᱾ ᱪᱚᱞᱚ ᱵᱚᱱ ᱩᱴᱷᱟᱹᱣ ᱞᱮᱱ ᱜᱮᱵᱚᱱ ᱚᱲᱟᱜ ᱥᱮᱱ᱾ ᱚᱱᱟ ᱫᱚ ᱱᱟᱦᱟᱜ ᱵᱚᱦᱲᱟ ᱜᱩᱰᱟᱹ ᱠᱟᱱᱟ, ᱦᱮᱸ ᱪᱮ? ᱱᱮᱛᱟᱨ ᱚᱵᱷᱟᱨ ᱵᱨᱤᱡᱽ, ᱱᱚᱛᱮ ᱫᱚ ᱱᱟᱦᱟᱜ ᱪᱟᱞᱟᱣ ᱦᱩᱭᱩᱜᱼᱟ ᱱᱟᱦᱟᱜ ᱚᱲᱟᱜ ᱥᱮᱱ᱾ ᱱᱚᱜᱼᱚ ᱱᱚᱝᱠᱟ ᱛᱟᱦᱮᱸ ᱠᱟᱱᱟ ᱛᱮᱦᱮᱧᱟᱜ ᱵᱞᱚᱜ ᱫᱚ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱡᱚᱦᱟᱨ᱾